ᱡᱚᱛᱚ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱠᱚ ᱱᱟᱯᱟᱭ ᱢᱮᱱᱟᱜ ᱯᱮᱭᱟ᱾ ᱟᱨ ᱛᱮᱦᱮᱧ ᱫᱚ ᱟᱹᱰᱤ ᱢᱤᱫᱴᱮᱱ ᱧᱩᱢᱟᱱᱟᱜ ᱢᱟᱦᱟ ᱠᱟᱱᱟ᱾ ᱛᱮᱦᱮᱧ ᱫᱚ ᱢᱮ ᱨᱮᱭᱟᱜ 15 ᱛᱟᱹᱨᱤᱠᱷ᱾ ᱟᱨ ᱛᱮᱦᱮᱧ ᱫᱚ ᱟᱡᱳᱫᱤᱭᱟᱹ ᱵᱩᱨᱩ ᱠᱚ ᱨᱟᱠᱟᱵᱚᱜᱼᱟ ᱟᱵᱚᱨᱮᱱ ᱥᱮᱸᱫᱽᱨᱟ ᱞᱟᱹᱜᱤᱫ ᱡᱟᱦᱟᱸᱭ ᱦᱚᱲ ᱦᱚᱯᱚᱱ ᱠᱚ ᱦᱤᱡᱩᱜᱼᱟ ᱫᱮᱥ ᱫᱤᱥᱚᱢ ᱠᱷᱚᱱ, ᱛᱮᱦᱮᱧ ᱵᱩᱨᱩ ᱠᱚ ᱨᱟᱠᱟᱵᱚᱜ ᱛᱟᱵᱚᱱᱟ᱾ ᱟᱨ ᱜᱟᱯᱟ ᱥᱮᱛᱟᱜ ᱦᱩᱭ ᱟᱠᱟᱱ ᱥᱮ ᱵᱤᱨ ᱠᱚ ᱵᱚᱞᱚᱱ ᱛᱟᱵᱚᱱᱟ ᱟᱨ ᱠᱚ ᱥᱮᱸᱫᱽᱨᱟᱭᱟ᱾ ᱟᱡᱳᱫᱤᱭᱟᱹ ᱵᱩᱨᱩ ᱥᱮᱸᱫᱽᱨᱟ ᱫᱚ ᱟᱵᱚ ᱥᱟᱱᱛᱟᱲ ᱦᱚᱲ ᱦᱚᱯᱚᱱ ᱠᱚᱴᱷᱮᱱ ᱟᱹᱰᱤ ᱧᱩᱢᱟᱱᱟᱜ ᱢᱤᱫᱴᱟᱝ ᱠᱟᱛᱷᱟ ᱠᱟᱱᱟ᱾ ᱟᱵᱚᱣᱟᱜ ᱱᱚᱣᱟ ᱟᱡᱳᱫᱤᱭᱟᱹ ᱥᱮᱸᱫᱽᱨᱟ ᱤᱫᱤ ᱠᱟᱛᱮ ᱟᱹᱛᱷᱟᱹᱱ ᱠᱟᱹᱦᱱᱤ ᱥᱮᱨᱮᱧ ᱠᱚ ᱢᱮᱱᱟᱜᱼᱟ, ᱥᱤᱝᱨᱟᱹᱭ ᱥᱮᱨᱮᱧ ᱠᱚ ᱢᱮᱱᱟᱜᱼᱟ ᱟᱡᱳᱫᱤᱭᱟᱹ ᱥᱮᱸᱫᱽᱨᱟ ᱤᱫᱤ ᱠᱟᱛᱮ᱾ ᱟᱭᱢᱟ ᱥᱮᱨᱮᱧ ᱠᱚ ᱢᱮᱱᱟᱜᱼᱟ ᱟᱡᱳᱫᱤᱭᱟᱹ ᱵᱩᱨᱩ ᱤᱫᱤ ᱠᱟᱛᱮ᱾ ᱟᱨ ᱱᱚᱣᱟ ᱟᱡᱳᱫᱤᱭᱟᱹ ᱥᱮᱸᱫᱽᱨᱟ ᱥᱟᱶ ᱡᱚᱲᱟᱣ ᱢᱮᱱᱟᱜᱼᱟ ᱥᱩᱛᱟᱹᱱ ᱴᱟᱺᱰᱤ ᱥᱮ ᱜᱤᱯᱤᱛᱤᱡ ᱴᱟᱺᱰᱤ ᱨᱮᱭᱟᱜ ᱠᱟᱛᱷᱟ, ᱵᱷᱩᱲᱵᱷᱩᱲᱤ ᱰᱟᱹᱰᱤ ᱨᱮᱭᱟᱜ ᱠᱟᱛᱷᱟ, ᱜᱚᱞ ᱵᱩᱱᱩᱢ ᱨᱮᱭᱟᱜ ᱠᱟᱛᱷᱟ, ᱪᱟᱢᱯᱟ ᱵᱟᱦᱟ ᱨᱮᱭᱟᱜ ᱠᱟᱛᱷᱟ, ᱱᱚᱝᱠᱟ ᱨᱟᱱ ᱢᱩᱨᱜᱟᱹᱱ ᱥᱮᱸᱫᱽᱨᱟ ᱯᱟᱱᱛᱮ ᱨᱮᱭᱟᱜ ᱠᱟᱛᱷᱟ, ᱥᱤᱝᱨᱟᱹᱭ ᱮᱱᱮᱡ ᱥᱮᱨᱮᱧ ᱨᱮᱭᱟᱜ ᱠᱟᱛᱷᱟ, ᱟᱹᱛᱷᱟᱹᱱ ᱱᱚᱝᱠᱟ ᱟᱵᱚᱣᱟᱜ ᱟᱡᱳᱫᱤᱭᱟᱹ ᱵᱩᱨᱩ ᱥᱮᱸᱫᱽᱨᱟ ᱥᱟᱶ ᱡᱚᱯᱲᱟᱣ ᱢᱮᱱᱟᱜᱼᱟ᱾ ᱢᱮᱱᱠᱷᱟᱱ ᱱᱟᱦᱟᱜ ᱚᱠᱛᱮ ᱱᱚᱣᱟ ᱟᱡᱳᱫᱤᱭᱟᱹ ᱵᱩᱨᱩ ᱥᱮᱸᱫᱽᱨᱟ ᱨᱮ ᱟᱵᱚᱣᱟᱜ ᱟᱹᱰᱤᱜᱟᱱ ᱚᱫᱚᱞ ᱵᱚᱫᱚᱞ ᱧᱮᱞᱚᱜ ᱠᱟᱱᱟ᱾ ᱚᱞ ᱵᱮᱞ ᱨᱮ, ᱠᱟᱛᱷᱟ ᱨᱮ ᱟᱸᱡᱚᱢᱚᱜ ᱠᱟᱱᱟ ᱵᱟᱝᱢᱟ ᱟᱡᱳᱫᱤᱭᱟᱹ ᱥᱮᱸᱫᱽᱨᱟ ᱥᱟᱶ ᱞᱚᱵᱤᱨ ᱵᱟᱹᱭᱥᱤ ᱨᱮᱭᱟᱜ ᱠᱟᱛᱷᱟ᱾ ᱢᱮᱱᱠᱷᱟᱱ ᱞᱚᱵᱤᱨ ᱵᱟᱹᱭᱥᱤ ᱟᱭᱢᱟ ᱫᱤᱱ ᱠᱷᱚᱱ ᱚᱱᱠᱟ ᱢᱟᱪᱷᱟ ᱵᱟᱝ ᱚᱨᱟᱢᱚᱜ ᱠᱟᱱᱟ᱾ ᱱᱤᱛᱚᱜ ᱚᱠᱛᱮ ᱥᱮᱴᱮᱨ ᱟᱠᱟᱱᱟ ᱟᱡᱳᱫᱤᱭᱟᱹ ᱥᱮᱸᱫᱽᱨᱟ ᱨᱮᱭᱟᱜ ᱡᱟᱦᱟᱸ ᱢᱚᱦᱚᱛ, ᱚᱱᱟ ᱡᱤᱭᱟᱹᱲ ᱫᱚᱦᱚ ᱞᱟᱹᱜᱤᱫ ᱫᱚ ᱞᱚᱵᱤᱨ ᱵᱟᱹᱭᱥᱤ ᱡᱤᱭᱟᱹᱲ ᱞᱟᱜᱟᱣ ᱵᱚᱱᱟ᱾ ᱞᱚᱵᱤᱨ ᱵᱟᱹᱭᱥᱤ ᱥᱟᱹᱦᱤ ᱡᱩᱦᱤ ᱞᱟᱜᱟᱣ ᱵᱚᱱᱟ᱾ ᱢᱮᱱᱠᱷᱟᱱ ᱟᱵᱚᱣᱟᱜ ᱥᱟᱶᱛᱟ ᱨᱮ ᱱᱤᱛ ᱚᱠᱛᱮ ᱟᱹᱰᱤᱜᱟᱱ ᱮᱴᱠᱮᱴᱚᱬᱮ, ᱟᱱᱟᱴ ᱠᱚ ᱧᱮᱞᱚᱜ ᱠᱟᱱᱟ᱾ ᱚᱱᱟ ᱠᱚ ᱥᱚᱜ ᱥᱮᱴᱮᱡ ᱞᱟᱹᱜᱤᱫ, ᱚᱱᱟ ᱤᱫᱤ ᱠᱟᱛᱮ ᱜᱟᱞᱚᱪ ᱞᱟᱹᱜᱤᱫ, ᱜᱟᱸᱰᱚᱱ ᱞᱟᱹᱜᱤᱫ, ᱜᱩᱱᱤ ᱵᱷᱟᱹᱵᱤᱛ ᱞᱟᱹᱜᱤᱫ ᱞᱚᱵᱤᱨ ᱵᱟᱹᱭᱥᱤ ᱨᱮ ᱫᱩᱲᱩᱵ ᱯᱟᱱᱛᱮ ᱨᱮᱱᱟᱜ ᱞᱟᱹᱠᱛᱤ ᱢᱮᱱᱟᱜ ᱛᱟᱵᱚᱱᱟ᱾ ᱟᱵᱚᱣᱟᱜ ᱱᱤᱛ ᱨᱮ ᱡᱟᱦᱟᱸ ᱥᱟᱶᱛᱟ ᱨᱮ ᱟᱱᱟᱴ ᱠᱚ, ᱚᱱᱟ ᱠᱚ ᱤᱫᱤ ᱠᱟᱛᱮ ᱞᱚᱼᱵᱤᱨ ᱵᱟᱹᱭᱥᱤ ᱨᱮ ᱜᱟᱞᱢᱟᱨᱟᱣ ᱨᱮᱭᱟᱜ, ᱥᱟᱞᱟ ᱜᱚᱴᱟ ᱨᱮᱭᱟᱜ ᱱᱤᱦᱟᱹᱛ ᱜᱮ ᱞᱟᱹᱠᱛᱤ ᱢᱮᱱᱟᱜᱼᱟ᱾ ᱚᱱᱟ ᱠᱚ ᱟᱵᱚ ᱵᱚᱱ ᱜᱟᱞᱢᱟᱨᱟᱣ ᱜᱚᱴᱟᱭᱟ, ᱱᱟᱣᱟ ᱱᱟᱣᱟ ᱵᱤᱪᱟᱹᱨ ᱫᱷᱟᱨᱟ ᱟᱛᱮᱫ ᱵᱚᱱ ᱱᱟᱯᱟᱭᱟᱜ ᱵᱚᱱ ᱟᱯᱱᱟᱨᱟ, ᱵᱟᱹᱲᱤᱡᱟᱜ ᱠᱚᱵᱚᱱ ᱵᱟᱪᱷᱟᱣ ᱩᱰᱩᱠ ᱠᱟᱛᱮ ᱚᱱᱟ ᱫᱚᱵᱚᱱ ᱥᱟᱦᱟ ᱜᱤᱰᱤ ᱠᱟᱜᱼᱟ᱾ ᱱᱟᱯᱟᱭ ᱱᱟᱯᱟᱭ ᱟᱹᱱ ᱟᱹᱨᱤ ᱵᱚᱱ ᱵᱮᱱᱟᱣᱟ, ᱡᱟᱦᱟᱸ ᱟᱹᱱ ᱟᱹᱨᱤ ᱛᱟᱞᱟᱛᱮ ᱟᱵᱚᱣᱟᱜ ᱥᱚᱢᱟᱡᱽ ᱢᱟᱨᱥᱟᱞ ᱰᱟᱦᱟᱨ ᱛᱮ ᱞᱟᱦᱟ ᱤᱫᱤᱜ ᱛᱟᱵᱚᱱᱟ᱾ ᱚᱱᱟ ᱥᱟᱶ ᱥᱟᱶᱛᱮ ᱱᱚᱣᱟ ᱟᱡᱳᱫᱤᱭᱟᱹ ᱥᱮᱸᱫᱽᱨᱟ ᱞᱟᱥᱟᱲᱦᱮᱫ ᱛᱮ ᱫᱮᱥ ᱫᱤᱥᱚᱢ ᱨᱮᱱ ᱡᱟᱦᱟᱸᱭ ᱠᱚ ᱥᱤᱝᱨᱟᱹᱭ ᱨᱩᱥᱤᱠᱟ ᱢᱮᱱᱟᱜ ᱠᱚ ᱛᱟᱵᱚᱱᱟ, ᱩᱱᱠᱩ ᱱᱮᱣᱛᱟ ᱵᱟᱨᱛᱮ ᱠᱟᱛᱮ ᱱᱚᱰᱮ ᱟᱵᱚᱣᱟᱜ ᱥᱤᱝᱨᱟᱹᱭ ᱮᱱᱮᱡ ᱥᱮᱨᱮᱧ ᱨᱮᱭᱟᱜ ᱟᱠᱷᱲᱟ ᱫᱚᱦᱚ ᱨᱮ ᱞᱟᱹᱠᱛᱤ ᱢᱮᱱᱟᱜᱼᱟ᱾ ᱛᱚᱵᱮ ᱜᱮ ᱟᱵᱚᱣᱟᱜ ᱥᱤᱝᱨᱟᱹᱭ ᱮᱱᱮᱡ ᱥᱮᱨᱮᱧ ᱡᱤᱭᱟᱹᱲ ᱛᱟᱦᱮᱱ ᱛᱟᱵᱚᱱᱟ᱾ ᱚᱱᱟ ᱥᱟᱶᱛᱮ ᱥᱮᱸᱫᱽᱨᱟ ᱠᱟᱨᱠᱟ ᱤᱫᱤ ᱠᱟᱛᱮ ᱡᱟᱦᱟᱸ ᱛᱤᱱᱟᱹᱜ ᱠᱟᱹᱦᱱᱤ ᱠᱚ ᱢᱮᱱᱟᱜᱼᱟ, ᱟᱨ ᱡᱟᱦᱟᱸ ᱠᱟᱹᱦᱱᱤ ᱠᱚ ᱡᱟᱦᱟᱸᱭ ᱠᱚ ᱵᱟᱲᱟᱭ ᱛᱟᱵᱚᱱᱟ, ᱚᱱᱠᱟᱱ ᱠᱚ ᱱᱚᱰᱮ ᱫᱩ ᱫᱮᱞᱟ ᱠᱟᱛᱮ ᱩᱱᱠᱩᱣᱟᱜ ᱢᱚᱪᱟ ᱠᱷᱚᱱ ᱚᱱᱟ ᱠᱟᱹᱦᱱᱤ ᱠᱚ ᱨᱮᱭᱟᱜ ᱢᱤᱫᱴᱮᱱ ᱟᱸᱡᱚᱢᱤᱭᱟᱹ ᱠᱚ ᱛᱟᱞᱟ ᱥᱟᱢᱟᱝ ᱨᱮ ᱟᱸᱡᱚᱢ ᱞᱮᱠᱟᱱᱟᱜ ᱟᱠᱷᱲᱟ ᱦᱚᱸ ᱥᱟᱯᱲᱟᱣ ᱜᱟᱱᱚᱜᱼᱟ᱾ ᱚᱱᱟ ᱥᱟᱶᱛᱮ ᱟᱵᱚ ᱵᱚᱱ ᱜᱟᱞᱢᱟᱨᱟᱣ ᱫᱟᱲᱮᱭᱟᱜᱼᱟ ᱟᱡᱳᱫᱤᱭᱟᱹ ᱴᱚᱴᱷᱟ ᱨᱮ ᱡᱟᱦᱟᱸ ᱟᱵᱚ ᱱᱟᱜᱟᱢᱤᱭᱟᱹ ᱡᱟᱦᱟᱸ ᱫᱟᱨᱮ ᱠᱚᱨᱮ ᱧᱩᱛᱩᱢ ᱵᱚᱱ ᱧᱩᱢ ᱧᱟᱢ ᱮᱫᱟ, ᱛᱮᱨᱮᱞ, ᱛᱟᱨᱚᱵ, ᱯᱟᱠᱟᱲ, ᱱᱚᱝᱠᱟᱱᱟᱜ ᱠᱚ, ᱢᱟᱞᱟᱨ ᱵᱟᱦᱟ, ᱪᱟᱢᱯᱟ ᱵᱟᱦᱟ, ᱱᱚᱜᱼᱚ ᱱᱚᱣᱟ ᱠᱚ ᱫᱟᱨᱮ ᱠᱚ ᱪᱤᱠᱟᱹ ᱠᱟᱛᱮ ᱵᱚᱱ ᱡᱤᱭᱟᱹᱲ ᱫᱚᱦᱚᱭᱟ, ᱚᱱᱟ ᱠᱚ ᱪᱤᱠᱟᱹᱛᱮ ᱵᱚᱱ ᱟᱨᱦᱚᱸ ᱵᱚᱱ ᱨᱚᱦᱚᱭ ᱵᱟᱧᱪᱟᱣ ᱫᱚᱦᱚ ᱫᱟᱲᱮᱭᱟᱜᱼᱟ, ᱱᱚᱣᱟ ᱤᱫᱤ ᱠᱟᱛᱮ ᱦᱚᱸ ᱟᱵᱚ ᱱᱚᱣᱟ ᱟᱡᱳᱫᱤᱭᱟᱹ ᱥᱮᱸᱫᱽᱨᱟ ᱧᱩᱛᱩᱢ ᱛᱮ ᱥᱩᱛᱟᱹᱱ ᱴᱟᱺᱰᱤ ᱨᱮᱵᱚᱱ ᱜᱟᱞᱢᱟᱨᱟᱣ ᱜᱚᱴᱟ ᱫᱟᱲᱮᱭᱟᱜᱼᱟ᱾ ᱟᱨ ᱢᱤᱫᱴᱮᱱ ᱠᱟᱛᱷᱟ, ᱥᱟᱹᱨᱤᱜᱮ ᱱᱤᱛ ᱚᱠᱛᱮ ᱵᱤᱨ ᱵᱩᱨᱩ ᱨᱮᱱ ᱡᱤᱵᱽᱼᱡᱤᱭᱟᱹᱞᱤ ᱠᱚᱦᱚᱸ ᱠᱚ ᱠᱚᱢ ᱤᱫᱤᱜ ᱠᱟᱱ ᱛᱟᱵᱚᱱᱟ᱾ ᱩᱱᱠᱩ ᱤᱫᱤ ᱠᱟᱛᱮ ᱦᱚᱸ ᱱᱟᱣᱟ ᱵᱷᱟᱵᱽᱛᱮ ᱩᱭᱦᱟᱹᱨ ᱨᱮᱭᱟᱜ ᱚᱠᱛᱮ ᱥᱮᱴᱮᱨ ᱟᱠᱟᱱᱟ᱾ ᱚᱱᱟ ᱤᱫᱤ ᱠᱟᱛᱮ ᱦᱚᱸ ᱟᱵᱚ ᱫᱚ ᱛᱮᱦᱮᱧ ᱥᱩᱛᱟᱹᱱ ᱴᱟᱺᱰᱤ ᱨᱮᱵᱚᱱ ᱜᱟᱞᱢᱟᱨᱟᱣ ᱫᱟᱲᱮᱭᱟᱜᱼᱟ᱾ ᱢᱟ ᱮᱱᱠᱷᱟᱱ ᱱᱚᱜᱼᱚᱭ ᱱᱚᱝᱠᱟᱱᱟᱜ ᱚᱠᱛᱮ ᱨᱮ ᱛᱮᱦᱮᱧ ᱫᱚ ᱫᱮᱥ ᱫᱤᱥᱚᱢ ᱠᱷᱚᱱ ᱥᱮᱸᱫᱽᱨᱟ ᱠᱩᱥᱤᱭᱟᱱ ᱦᱚᱲ ᱫᱚ ᱟᱡᱚᱫᱤᱭᱟᱹ ᱵᱩᱨᱩ ᱠᱚ ᱨᱟᱠᱟᱵᱚᱜᱼᱟ᱾ ᱟᱨ ᱛᱮᱦᱮᱧ ᱧᱤᱫᱟᱹ ᱯᱟᱨᱚᱢ ᱟᱠᱟᱱ ᱥᱮ ᱥᱮᱛᱟᱜ ᱛᱟᱨᱟᱥ ᱧᱮᱞ ᱟᱠᱟᱱ ᱥᱮ ᱟᱵᱚᱨᱮᱱ ᱥᱮᱸᱫᱽᱨᱟ ᱠᱟᱨᱠᱟ ᱨᱟᱹᱥᱠᱟᱹᱣᱟᱱ ᱦᱚᱲ ᱫᱚ ᱵᱤᱨ ᱛᱮ ᱥᱮᱸᱫᱽᱨᱟ ᱠᱚ ᱵᱚᱞᱚᱱᱟ᱾ ᱥᱮᱸᱫᱽᱨᱟ ᱨᱮ ᱥᱮᱸᱫᱽᱨᱟᱭᱟᱠᱚ ᱪᱟᱢᱯᱟ ᱵᱟᱦᱟ, ᱢᱟᱞᱟᱨ ᱵᱟᱦᱟ ᱟᱨ ᱱᱟᱯᱟᱭ ᱱᱟᱯᱟᱭ ᱨᱟᱱ ᱢᱩᱨᱜᱟᱹᱱ ᱮᱢᱟᱱ ᱠᱚ, ᱨᱟᱱ ᱨᱮᱦᱮᱫ ᱠᱚᱠᱚ ᱯᱟᱸᱡᱟᱭᱟ, ᱥᱮᱸᱫᱽᱨᱟᱭᱟ᱾ ᱢᱟ ᱮᱱᱠᱷᱟᱱ ᱫᱤᱥᱚᱢ ᱦᱚᱲ ᱴᱷᱮᱱ ᱤᱧᱟᱹᱜ ᱱᱮᱦᱚᱨ, ᱟᱯᱮ ᱦᱚᱸ ᱢᱟ ᱥᱟᱹᱛ ᱥᱟᱯᱲᱟᱣ ᱠᱟᱛᱮ ᱟᱡᱚᱫᱤᱭᱟᱹ ᱵᱩᱨᱩ ᱦᱤᱡᱩᱜ ᱛᱟᱵᱚᱱ ᱯᱮ᱾ ᱟᱨ ᱟᱵᱚᱣᱟᱜ ᱱᱚᱣᱟ ᱟᱡᱚᱫᱤᱭᱟᱹ ᱥᱮᱸᱫᱽᱨᱟ ᱥᱩᱛᱟᱹᱱ ᱴᱟᱺᱰᱤ ᱨᱮᱭᱟᱜ ᱞᱚ ᱵᱤᱨ ᱵᱟᱹᱭᱥᱤ ᱵᱚᱱ ᱡᱤᱭᱟᱹᱲ ᱨᱟᱠᱟᱵᱟ᱾ ᱟᱵᱚᱣᱟᱜ ᱥᱟᱱᱛᱟᱲ ᱦᱚᱲ ᱦᱚᱯᱚᱱ ᱠᱚᱣᱟᱜ ᱞᱟᱹᱭ ᱞᱟᱠᱪᱟᱨ ᱥᱮᱨᱣᱟ ᱵᱚᱱ ᱡᱚᱛᱚᱱ ᱡᱚᱜᱟᱣᱟ᱾ ᱢᱟ ᱮᱱᱠᱷᱟᱱ ᱡᱚᱛᱚ ᱠᱚ ᱥᱟᱨᱦᱟᱣ᱾